ᱡᱚᱦᱟᱨ ᱜᱮ᱾ ᱟᱹᱰᱤ ᱟᱭᱢᱟ ᱡᱟᱭᱜᱟ ᱨᱮ ᱟᱵᱚ ᱵᱚᱱ ᱧᱮᱞ ᱟᱠᱟᱫᱟ, ᱵᱤᱥᱮᱥ ᱠᱚᱨᱮ ᱦᱩᱞ ᱨᱮᱭᱟᱜ ᱱᱟᱜᱟᱢ ᱤᱫᱤ ᱠᱟᱛᱮ, ᱛᱤᱱᱨᱮ ᱟᱵᱚᱣᱟᱜ ᱱᱟᱜᱟᱢ ᱵᱚᱱ ᱧᱮᱞᱟ ᱦᱩᱞ ᱨᱮᱭᱟᱜ, ᱩᱱ ᱫᱚ ᱟᱹᱰᱤ ᱠᱚᱢ ᱥᱮ ᱜᱟᱞᱢᱟᱨᱟᱣ ᱠᱚᱦᱚᱸ ᱟᱹᱰᱤ ᱠᱚᱢ ᱛᱟᱦᱮᱱᱟ᱾ ᱟᱨ ᱚᱱᱠᱟ ᱞᱮᱠᱟ ᱨᱮᱜᱮ ᱯᱩᱨᱩᱞᱤᱭᱟᱹ ᱨᱮᱦᱚᱸ ᱚᱱᱠᱟᱱ ᱢᱤᱫ ᱦᱩᱞᱜᱟᱹᱨᱤᱭᱟᱹᱣᱟᱜ ᱧᱟᱢ ᱟᱠᱟᱱᱟᱭ᱾ ᱟᱨ ᱩᱱᱤ ᱦᱩᱞᱜᱟᱹᱨᱤᱭᱟᱹᱣᱟᱜ ᱠᱟᱛᱷᱟ ᱦᱚᱸ ᱟᱹᱰᱤ ᱠᱚᱢ ᱜᱮ ᱵᱟᱰᱟᱭ ᱠᱟᱱᱟ ᱥᱮ ᱟᱹᱰᱤ ᱠᱚᱢ ᱥᱮᱨᱢᱟ ᱠᱷᱚᱱ ᱜᱮ ᱩᱱᱤᱭᱟᱜ ᱢᱟᱱᱟᱣ ᱫᱤᱱᱤᱥᱟᱹᱭ ᱢᱟᱦᱟ ᱠᱚ ᱢᱟᱱᱟᱣᱮᱫ ᱠᱟᱱᱟ᱾ ᱟᱨ ᱚᱱᱠᱟ ᱞᱮᱠᱟ ᱨᱮᱜᱮ ᱡᱟ ᱩᱰᱤᱡ ᱜᱮ ᱯᱟᱸᱡᱟ ᱧᱟᱢ ᱟᱠᱟᱫᱮ, ᱟᱵᱚ ᱵᱚᱱ ᱧᱟᱢ ᱟᱠᱟᱫᱮᱭᱟ ᱛᱮᱦᱮᱧ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱ ᱦᱟᱸᱥᱫᱟ᱾ ᱱᱩᱭ ᱴᱷᱮᱱ ᱠᱷᱚᱱ ᱟᱵᱚ ᱵᱚᱱ ᱵᱟᱰᱟᱭᱟ ᱱᱩᱭ ᱠᱷᱮᱞᱩ ᱢᱩᱨᱢᱩ ᱤᱫᱤ ᱠᱟᱛᱮᱫ, ᱱᱩᱭᱟᱜ ᱱᱟᱜᱟᱢ ᱪᱮᱫ ᱠᱟᱱᱟ ᱥᱮ ᱱᱤᱛ ᱚᱠᱟ ᱞᱮᱠᱟ ᱦᱟᱞᱚᱛ ᱨᱮ ᱢᱮᱱᱟᱜ ᱠᱚᱣᱟ ᱩᱱᱤᱭᱟᱜ ᱜᱷᱟᱨᱚᱸᱡᱽ ᱨᱮᱱ ᱥᱮ ᱵᱚᱝᱥᱚᱫᱷᱚᱨ ᱠᱚ᱾ ᱡᱚᱦᱟᱨ ᱜᱮ ᱨᱚᱛᱚᱱ᱾ ᱡᱚᱦᱟᱨ, ᱡᱚᱦᱟᱨ᱾ ᱱᱚᱜᱼᱚᱭ ᱡᱮ ᱟᱯᱮ ᱱᱚᱣᱟ ᱯᱩᱨᱩᱞᱤᱭᱟᱹ ᱨᱮ ᱱᱩᱭ ᱠᱷᱮᱞᱩ ᱢᱩᱨᱢᱩ, ᱱᱩᱭ ᱦᱩᱞᱜᱟᱹᱨᱤᱭᱟᱹ ᱫᱚ ᱚᱠᱟ ᱞᱮᱠᱟᱨᱮ ᱟᱯᱮ ᱯᱮ ᱯᱟᱸᱡᱟ ᱧᱟᱢ ᱠᱟᱫᱮᱭᱟ ᱥᱮ ᱪᱮᱫ ᱞᱮᱠᱟ ᱛᱮᱯᱮ ᱵᱟᱲᱟᱭ ᱠᱟᱫᱮᱭᱟ? ᱱᱩᱭᱟᱜ ᱤᱛᱤᱦᱟᱥ ᱫᱚ ᱪᱮᱫ ᱞᱮᱠᱟ? ᱱᱩᱭᱟᱜ ᱤᱛᱤᱦᱟᱥ ᱫᱚ ᱩᱱ ᱥᱚᱢᱚᱭ ᱨᱮᱱ ᱠᱟᱥᱤᱯᱩᱨ ᱡᱟᱦᱟᱸ ᱡᱚᱢᱤᱫᱟᱨ ᱥᱮ ᱢᱚᱦᱟᱨᱟᱡᱟ ᱠᱚ ᱢᱮᱛᱟ ᱠᱚ ᱠᱟᱱ, ᱩᱱ ᱥᱚᱢᱚᱭ ᱨᱮᱱ ᱱᱚᱝᱠᱟᱱ ᱡᱚᱢᱤᱫᱟᱨ ᱛᱟᱦᱮᱸ ᱠᱟᱱᱟ ᱱᱤᱞᱢᱚᱱᱤ ᱥᱤᱝ ᱫᱮᱣ᱾ ᱩᱱᱤ ᱱᱤᱞᱢᱚᱱᱤ ᱥᱤᱝ ᱫᱮᱣ, ᱩᱱᱤ ᱫᱚᱭ ᱡᱟᱱᱟᱢ ᱞᱮᱱᱟ ᱠᱮᱥᱚᱨᱜᱚᱲ, ᱢᱟᱱᱮ ᱨᱟᱠᱟᱵ ᱮᱞᱟᱠᱟ, ᱦᱩᱲᱟᱹ ᱛᱷᱟᱱᱟ, ᱯᱩᱨᱩᱞᱤᱭᱟᱹ ᱡᱮᱞᱟ᱾ ᱟᱫᱚ ᱦᱚᱸᱜᱼᱚ ᱱᱚᱰᱮ ᱩᱱᱤᱭᱟᱜ ᱤᱱᱫᱷᱚᱱ ᱛᱮᱜᱮ ᱥᱮ ᱩᱱᱤᱭᱟᱜ ᱩᱥᱠᱟᱹᱣ ᱛᱮᱜᱮ ᱥᱮ ᱩᱱᱤᱭᱟᱜ ᱢᱚᱫᱚᱛ ᱛᱮᱜᱮ ᱟᱵᱚᱨᱮᱱ ᱥᱟᱱᱛᱟᱲ ᱠᱚ ᱩᱱ ᱥᱚᱢᱚᱭ ᱵᱨᱤᱴᱤᱥ ᱞᱟᱜᱟ ᱠᱚ ᱞᱟᱹᱜᱤᱫ ᱡᱟᱦᱟᱸ ᱦᱩᱞ ᱮᱦᱚᱵ ᱞᱮᱱᱟ, ᱚᱱᱟ ᱨᱮᱭᱟᱜ ᱮᱞᱟᱝ ᱦᱟᱸᱰᱮ ᱱᱟᱰᱮ, ᱦᱟᱸᱰᱮ ᱱᱟᱰᱮ ᱡᱟᱦᱟᱸ ᱠᱚ ᱛᱟᱦᱮᱱ ᱠᱟᱱ ᱛᱟᱦᱮᱱ ᱜᱮ, ᱚᱱᱠᱟᱜᱮ ᱦᱩᱲᱟᱹ ᱮᱞᱟᱠᱟ, ᱯᱩᱨᱩᱞᱤᱭᱟᱹ ᱡᱮᱞᱟ, ᱩᱱᱫᱚ ᱢᱟᱱᱵᱷᱩᱢ ᱡᱮᱞᱟ ᱛᱟᱦᱮᱸ ᱠᱟᱱᱟ, ᱩᱱ ᱥᱚᱢᱚᱭ ᱱᱚᱣᱟ ᱨᱮᱭᱟᱜ ᱢᱤᱫᱴᱤᱡ ᱚᱱᱠᱟ ᱦᱩᱞᱜᱟᱹᱨᱤᱭᱟᱹ ᱠᱚ ᱡᱮᱞ ᱠᱷᱟᱱᱟ ᱠᱚ ᱨᱟᱹᱯᱩᱫ ᱞᱟᱜᱼᱟ᱾ ᱡᱮᱞ ᱠᱷᱟᱱᱟ ᱨᱮᱱ ᱡᱟᱦᱟᱸᱭ ᱠᱚ ᱠᱚᱭᱮᱫᱤ ᱠᱚ ᱛᱟᱦᱮᱸ ᱠᱟᱱᱟ, 250 ᱠᱷᱚᱱ 300, ᱱᱩᱠᱩ ᱠᱚ ᱛᱟᱲᱟᱣ ᱩᱰᱩᱠ, ᱨᱟᱹᱯᱩᱫ ᱠᱚ ᱦᱩᱭᱩᱜᱼᱟ, ᱱᱚᱰᱮ ᱠᱷᱚᱱ ᱤᱝᱨᱮᱡᱽ ᱞᱟᱜᱟ ᱠᱚ ᱦᱩᱭᱩᱜᱼᱟ᱾ ᱦᱚᱸᱜᱼᱚ ᱱᱟ ᱡᱟᱦᱟᱸ ᱟᱲᱟᱝ, ᱱᱚᱣᱟ ᱟᱵᱚᱣᱟᱜ ᱫᱤᱥᱚᱢ ᱨᱮᱫᱚ ᱩᱱᱠᱩ ᱫᱚ ᱵᱟᱵᱚᱱ ᱛᱟᱦᱮᱸ ᱦᱚᱪᱚ ᱟᱠᱚᱣᱟ᱾ ᱱᱚᱣᱟ ᱯᱩᱨᱩᱞᱤᱭᱟᱹ ᱨᱮᱦᱚᱸ ᱚᱱᱟ ᱫᱚ ᱛᱟᱨᱠᱚ ᱞᱮᱱᱟ᱾ ᱚᱱᱟ ᱞᱮᱠᱟᱛᱮ ᱱᱚᱰᱮ ᱨᱮᱱ ᱩᱱ ᱥᱚᱢᱚᱭ ᱨᱮᱱ ᱡᱚᱢᱤᱫᱟᱨ, ᱩᱱᱤ ᱨᱮᱱ ᱵᱟᱞᱞᱚ ᱵᱚᱱᱫᱷᱩ, ᱦᱚᱲ ᱮᱠᱫᱚᱢ ᱠᱮᱥᱚᱨᱜᱚᱲ ᱫᱷᱟᱨᱮ ᱫᱷᱟᱨᱮ ᱛᱮᱫᱚ ᱥᱟᱱᱟᱢ ᱟᱹᱛᱩ ᱜᱮ ᱦᱚᱲ ᱟᱹᱛᱩ᱾ ᱱᱚᱰᱮ ᱱᱩᱭᱮ ᱡᱟᱱᱟᱢ ᱞᱮᱱᱟ, ᱚᱱᱟ ᱞᱮᱠᱟᱛᱮ ᱢᱤᱫᱴᱤᱡ ᱥᱟᱹᱜᱟᱹᱭ ᱛᱟᱦᱮᱸ ᱠᱟᱱ ᱛᱟᱠᱚᱣᱟ ᱦᱚᱲ ᱥᱟᱞᱟᱜ ᱵᱷᱟᱹᱞᱤ᱾ ᱟᱫᱚ ᱩᱱᱠᱩ ᱟᱛᱮᱫ ᱜᱮ ᱢᱮᱱᱫᱟᱭ, ᱱᱩᱠᱩ ᱫᱚ ᱞᱟᱜᱟ ᱠᱚ ᱦᱩᱭᱩᱜᱼᱟ᱾ ᱟᱫᱚ ᱢᱤᱫ ᱠᱟᱛᱷᱟ ᱛᱮ ᱞᱟᱜᱟ ᱠᱚ ᱢᱮᱱ ᱠᱟᱫᱟᱭ ᱟᱵᱚᱨᱮᱱ ᱡᱚᱢᱤᱫᱟᱨ, ᱱᱩᱭ ᱫᱚ ᱞᱟᱜᱟ ᱠᱚ ᱦᱩᱭᱩᱜᱼᱟ᱾ ᱦᱚᱸᱜᱼᱚ ᱱᱚᱝᱠᱟ ᱠᱟᱛᱮᱫ ᱱᱩᱠᱩ ᱫᱚ ᱱᱚᱰᱮ ᱠᱷᱚᱱ ᱵᱚᱱ ᱞᱟᱜᱟ ᱨᱟᱠᱟᱵ ᱠᱚᱣᱟ, ᱱᱚᱣᱟ ᱜᱟᱞᱢᱟᱨᱟᱣ ᱜᱚᱴᱟ ᱵᱩᱴᱟᱹ ᱠᱮᱫᱟ ᱠᱚ᱾ ᱡᱟᱦᱟᱸ ᱮᱞᱟᱠᱟ ᱨᱮᱱ ᱥᱟᱱᱛᱟᱲ ᱡᱟᱣᱨᱟ ᱠᱟᱛᱮᱫ ᱠᱚ ᱢᱮᱱ ᱞᱟᱜᱼᱟ, ᱤᱝᱨᱮᱡᱽ ᱫᱚᱵᱚᱱ ᱞᱟᱜᱟ ᱨᱟᱠᱟᱵ ᱠᱚᱣᱟ, ᱚᱱᱟ ᱡᱟᱭᱜᱟ ᱜᱮ ᱛᱟᱭᱚᱢ ᱫᱟᱨᱟᱢ ᱫᱚ ᱟᱫᱚ ᱡᱚᱛᱚ ᱦᱚᱲ ᱜᱮ ᱨᱟᱠᱟᱵ ᱠᱚ ᱢᱮᱛᱟᱜᱼᱟ, ᱨᱟᱠᱟᱵ᱾ ᱤᱝᱨᱮᱡᱽ ᱞᱟᱜᱟ ᱨᱟᱠᱟᱵ ᱮᱞᱟᱠᱟ ᱜᱮ ᱟᱫᱚ ᱱᱤᱛ ᱫᱚ ᱨᱟᱠᱟᱵ ᱮᱞᱟᱠᱟ ᱠᱚ ᱢᱮᱛᱟᱜᱼᱟ᱾ ᱱᱚᱣᱟ ᱯᱩᱨᱩᱞᱤᱭᱟᱹ ᱡᱮᱞᱟ ᱵᱷᱳᱜᱳᱞᱤᱠ ᱜᱚᱛᱚ ᱡᱟᱦᱟᱱᱟᱜ ᱤᱭᱟᱹ ᱠᱚ ᱢᱮᱱᱟᱜᱼᱟ, ᱡᱟᱭᱜᱟ, ᱚᱱᱟ ᱫᱚ ᱨᱟᱠᱟᱵ ᱮᱞᱟᱠᱟ ᱠᱚ ᱢᱮᱛᱟᱜᱼᱟ ᱱᱚᱣᱟᱴᱟᱜ ᱮᱞᱟᱠᱟ ᱫᱚ, ᱢᱟᱱᱮ ᱠᱮᱥᱚᱨᱜᱚᱲ ᱮᱞᱟᱠᱟ, ᱦᱩᱲᱩ ᱛᱷᱟᱱᱟ ᱨᱮᱭᱟᱜ ᱯᱚᱥᱪᱤᱢᱟᱝᱥᱚ᱾ ᱟᱫᱚ ᱦᱚᱸᱜᱼᱚ ᱱᱚᱰᱮ ᱠᱷᱮᱞᱩ ᱢᱩᱨᱢᱩ ᱛᱟᱠᱚ, ᱩᱱᱤᱭᱟᱜ ᱱᱮᱛᱨᱤᱛᱛᱚ ᱛᱮ ᱜᱟᱯᱟ 5ᱳᱭ ᱚᱜᱟᱥᱴ 1857 ᱥᱟᱞ ᱨᱮᱭᱟᱜ 5ᱳᱭ ᱚᱜᱟᱥᱴ, ᱱᱩᱠᱩ ᱯᱩᱨᱩᱞᱤᱭᱟᱹ, ᱢᱟᱱᱵᱷᱩᱢ ᱨᱮᱭᱟᱜ ᱡᱮᱞ ᱠᱷᱟᱱᱟ ᱠᱚ ᱨᱟᱹᱯᱩᱫ ᱞᱟᱜᱼᱟ᱾ ᱟᱫᱚ ᱱᱚᱣᱟ ᱫᱚ ᱟᱹᱰᱤ ᱫᱮᱨᱤ ᱛᱮ ᱵᱟᱰᱟᱭ ᱧᱟᱢ ᱠᱟᱱᱟ᱾ ᱱᱚᱣᱟ ᱯᱚᱨᱮ ᱦᱚᱸ ᱥᱟᱱᱛᱟᱲ ᱠᱚ ᱟᱹᱰᱤ ᱩᱛᱟᱹᱨ ᱦᱩᱞ ᱠᱚᱨᱮ ᱱᱚᱣᱟ ᱠᱚ ᱚᱝᱥᱚᱜᱨᱚᱦᱚᱱ ᱟᱠᱟᱫ ᱛᱟᱵᱚᱱᱟ᱾ ᱱᱚᱝᱠᱟ ᱟᱸᱡᱚᱢᱚᱜᱼᱟ, ᱟᱞᱚᱜᱮᱢ ᱞᱟᱹᱭᱟ ᱚᱠᱚᱭ ᱛᱟᱦᱮᱸ ᱠᱟᱱᱟᱭ᱾ ᱱᱚᱣᱟ ᱞᱮᱠᱟᱛᱮ ᱟᱵᱚᱨᱮᱱ ᱦᱚᱲ ᱛᱟᱦᱮᱸ ᱠᱟᱛᱮᱫ ᱦᱚᱸ ᱧᱩᱛᱩᱢ ᱠᱚ ᱩᱠᱩ ᱟᱠᱟᱫ ᱛᱟᱠᱚᱣᱟ᱾ ᱱᱚᱜᱼᱚᱭ 1942 ᱨᱮᱭᱟᱜ ᱵᱷᱟᱨᱚᱛ ᱪᱷᱟᱲᱚ ᱟᱱᱫᱳᱞᱚᱱ, ᱢᱟᱱᱵᱟᱡᱟᱨ ᱛᱷᱟᱱᱟ ᱛᱟᱲᱟᱣ ᱨᱮᱦᱚᱸ ᱟᱵᱚᱨᱮᱱ ᱥᱟᱱᱛᱟᱲ ᱟᱹᱛᱷᱟᱹᱱ ᱠᱚ ᱛᱟᱦᱮᱸ ᱠᱟᱱᱟ᱾ ᱮᱵᱚᱝ ᱛᱷᱟᱱᱟ ᱛᱟᱲᱟᱣ ᱨᱮ ᱡᱟᱦᱟᱸ ᱛᱤᱱᱟᱹᱜ ᱯᱟᱛᱲᱟ ᱠᱚ, ᱥᱟᱯᱞᱟᱭᱟᱨ ᱫᱚᱠᱚ ᱛᱟᱦᱮᱸ ᱠᱟᱱᱟ ᱟᱵᱚ ᱥᱟᱱᱛᱟᱲ ᱦᱚᱲ᱾ ᱱᱚᱣᱟ ᱠᱚ ᱜᱟᱞᱢᱟᱨᱟᱣ ᱫᱚ ᱟᱸᱡᱚᱢᱚᱜᱼᱟ, ᱢᱮᱱᱠᱷᱟᱱ ᱞᱟᱹᱭ ᱜᱮ ᱵᱟᱠᱚ ᱞᱟᱹᱭᱫᱟ ᱚᱸᱰᱮ, ᱵᱟᱠᱷᱟᱱ ᱟᱵᱚᱨᱮᱱ ᱟᱹᱰᱤ ᱦᱚᱲ ᱯᱮᱱᱥᱚᱱ ᱠᱚ ᱧᱟᱢ ᱠᱮᱭᱟ, ᱵᱟᱠᱚ ᱧᱟᱢ ᱮᱫᱟ ᱱᱮᱛᱟᱨ᱾ ᱟᱫᱚ ᱜᱚᱯᱷᱚ ᱫᱚ ᱚᱱᱟ ᱫᱚ ᱠᱟᱱᱟ ᱠᱩᱱᱟᱹ ᱟᱹᱪᱩᱨᱚᱜ ᱠᱟᱱ ᱛᱟᱦᱮᱸᱫ ᱜᱮᱭᱟ᱾ ᱟᱨ ᱚᱱᱟ ᱦᱚᱛᱮᱡ ᱛᱮ ᱟᱹᱰᱤ ᱯᱚᱞᱚᱢ ᱛᱮ ᱨᱚᱱᱛᱤᱢ ᱫᱮᱵᱟᱜ ᱯᱩᱨᱩᱞᱤᱭᱟᱹ, ᱫᱤᱞᱤᱯ ᱜᱳᱥᱟᱢᱤᱭᱟᱜ ᱵᱳᱭ ᱠᱚᱨᱮ, ᱮᱠ ᱱᱚᱡᱚᱨᱮ ᱯᱩᱨᱩᱞᱤᱭᱟ, ᱦᱚᱸ ᱚᱱᱟ ᱨᱮᱦᱚᱸ ᱱᱚᱣᱟ ᱠᱚ ᱤᱭᱟᱹᱨᱮ ᱱᱚᱣᱟ ᱠᱟᱛᱷᱟ ᱧᱟᱢ ᱟᱠᱟᱱᱟ ᱡᱮ ᱱᱚᱰᱮ ᱟᱹᱫᱤᱵᱟᱹᱥᱤ ᱠᱚ ᱵᱨᱤᱴᱤᱥ ᱢᱩᱠᱛᱚ ᱞᱟᱜᱼᱟ ᱠᱚ, ᱩᱱ ᱥᱚᱢᱚᱭ 1857 ᱥᱟᱞ ᱨᱮ 37 ᱫᱤᱱ ᱞᱮᱠᱟ ᱱᱚᱝᱠᱟᱱ ᱥᱟᱸᱜᱮ ᱦᱚᱲ ᱠᱚ ᱥᱮᱱ ᱞᱮᱱᱟ᱾ ᱦᱟᱡᱟᱨ ᱯᱟᱸᱪᱮᱠ ᱠᱚ ᱞᱟᱹᱭᱫᱟ, ᱛᱟᱭᱚᱢ ᱛᱮᱫᱚ ᱟᱨᱚ ᱠᱚ ᱡᱳᱜᱽᱫᱟᱱ ᱞᱟᱜᱼᱟ᱾ ᱵᱚᱛᱚᱨ ᱛᱮ ᱩᱱᱠᱩ ᱨᱮᱱ ᱡᱟᱦᱟᱸ ᱯᱩᱞᱤᱥ ᱯᱨᱚᱥᱟᱥᱚᱱ ᱠᱚ ᱛᱟᱦᱮᱸ ᱠᱟᱱᱟ, ᱤᱝᱨᱮᱡᱽ ᱨᱮᱱ ᱡᱟᱦᱟᱸᱭ ᱠᱚᱨᱢᱚᱪᱟᱨᱤ ᱠᱚᱠᱚ ᱛᱟᱦᱮᱸ ᱠᱟᱱᱟ, ᱵᱚᱛᱚᱨ ᱛᱮᱠᱚ ᱫᱟᱹᱲ ᱠᱮᱫᱟ᱾ ᱯᱟᱧᱪᱮᱛ ᱵᱩᱨᱩ ᱯᱟᱨᱚᱢ ᱠᱟᱛᱮᱫ ᱯᱚᱥᱪᱤᱢ ᱵᱚᱨᱫᱷᱚᱢᱟᱱ ᱠᱚ ᱥᱮᱱ ᱞᱮᱱᱟ᱾ ᱱᱚᱜᱼᱚ ᱱᱚᱝᱠᱟᱱᱟᱜ ᱜᱚᱨᱚᱵᱟᱱᱟᱜ ᱱᱟᱜᱟᱢ ᱱᱚᱣᱟ ᱯᱩᱨᱩᱞᱤᱭᱟᱹ ᱨᱮᱦᱚᱸ ᱦᱩᱲᱟᱹ ᱛᱷᱟᱱᱟ ᱨᱟᱠᱟᱵ ᱮᱞᱟᱠᱟ ᱨᱮ ᱢᱮᱱᱟᱜᱼᱟ᱾ ᱱᱚᱜᱼᱚᱭ ᱡᱮ ᱱᱚᱰᱮ ᱯᱟᱸᱡᱟ ᱧᱟᱢ ᱦᱩᱭ ᱟᱠᱟᱱᱟ ᱱᱩᱭ ᱠᱷᱮᱞᱩ ᱢᱩᱨᱢᱩ, ᱚᱱᱠᱟ ᱞᱮᱠᱟᱜᱮ ᱟᱢᱮᱢ ᱞᱟᱹᱭ ᱛᱟᱞᱟ ᱠᱮᱫ ᱛᱟᱵᱚᱱᱟ ᱡᱮ ᱟᱨᱦᱚᱸ ᱢᱮᱱᱟᱜ ᱠᱚᱣᱟ ᱥᱮ ᱚᱱᱠᱟ ᱵᱟᱠᱚ ᱞᱟᱹᱭᱟᱹᱜᱚᱜ ᱠᱟᱱᱟ᱾ ᱱᱚᱣᱟ ᱫᱚ ᱡᱮᱞᱮᱠᱟ ᱟᱵᱚ ᱱᱚᱜᱼᱚᱭ ᱵᱚᱱ ᱯᱟᱸᱡᱟ ᱞᱮᱠᱷᱟᱱ ᱥᱤᱫᱟᱹ ᱠᱟᱹᱱᱦᱩ ᱛᱟᱠᱚᱣᱟᱜ ᱜᱷᱟᱨᱚᱸᱡᱽ ᱨᱮᱱ ᱠᱚᱦᱚᱸ ᱞᱟᱦᱟᱛᱮ ᱵᱟᱠᱚ ᱞᱟᱹᱭᱮᱫ ᱠᱟᱱ ᱛᱟᱦᱮᱱᱟ ᱥᱮ ᱵᱟᱠᱚ ᱞᱟᱹᱭᱟᱫ ᱠᱚ ᱛᱟᱦᱮᱸ ᱠᱟᱱᱟ᱾ ᱴᱷᱤᱠ ᱚᱱᱠᱟ ᱞᱮᱠᱟᱜᱮ ᱱᱚᱣᱟ ᱠᱚᱨᱮ ᱦᱚᱸ ᱢᱮᱱᱟᱜ ᱠᱚᱣᱟ᱾ ᱚᱠᱟ ᱞᱮᱠᱟᱱ ᱟᱱᱟᱴ ᱦᱮᱱᱟᱜᱼᱟ ᱱᱤᱛᱚᱜ, ᱡᱮ ᱱᱚᱜᱼᱚᱭ ᱡᱮ ᱦᱩᱞᱜᱟᱹᱨᱤᱭᱟᱹ ᱠᱚ ᱟᱵᱚᱨᱮᱱ ᱢᱮᱱᱟᱜ ᱠᱚᱣᱟ, ᱱᱩᱠᱩ ᱠᱚ ᱯᱟᱸᱡᱟ ᱧᱟᱢ ᱞᱟᱹᱜᱤᱫ ᱛᱮ ᱛᱤᱱᱟᱹᱜ ᱜᱟᱱ ᱱᱚᱝᱠᱟ ᱠᱚ ᱞᱟᱦᱟ ᱦᱤᱡᱩᱜ ᱠᱟᱱᱟ ᱠᱷᱚᱸᱫᱽᱨᱚᱸᱫᱽ ᱞᱟᱹᱜᱤᱫ? ᱟᱨ ᱱᱚᱣᱟ ᱪᱮᱫ ᱞᱮᱠᱟᱛᱮ ᱟᱵᱚᱨᱮᱱ ᱦᱩᱞᱜᱟᱹᱨᱤᱭᱟᱹ ᱠᱚ ᱟᱨᱦᱚᱸ ᱡᱟᱹᱥᱛᱤ ᱠᱷᱟᱱ ᱡᱟᱹᱥᱛᱤ ᱵᱚᱱ ᱯᱟᱸᱡᱟ ᱧᱟᱢ ᱠᱚᱣᱟ, ᱪᱮᱫ ᱞᱮᱠᱟᱱ ᱦᱚᱨ ᱰᱟᱦᱟᱨ ᱵᱚᱱ ᱟᱯᱱᱟᱨ ᱞᱮᱠᱷᱟᱱ ᱱᱚᱣᱟ ᱜᱟᱱᱚᱜᱼᱟ? ᱟᱵᱚ ᱫᱚ ᱱᱤᱛᱚᱜ ᱮᱢᱚᱱ ᱢᱤᱫᱴᱤᱡ ᱚᱵᱚᱥᱛᱷᱟ ᱨᱮ ᱢᱮᱱᱟᱜ ᱵᱚᱱᱟ, ᱡᱟᱦᱟᱸᱭ ᱠᱚ ᱨᱟᱡᱚᱜ ᱠᱟᱱᱟ, ᱢᱟᱱᱮ ᱱᱤᱛ ᱫᱚ ᱜᱚᱱᱚᱛᱟᱱᱛᱨᱤᱠ ᱫᱤᱥᱚᱢ, ᱟᱵᱚ ᱜᱮᱵᱚᱱ ᱨᱟᱡᱚᱜ ᱠᱟᱱᱟ᱾ ᱟᱵᱚᱨᱮᱱ ᱯᱨᱚᱛᱤᱱᱤᱫᱷᱤ ᱠᱚ ᱨᱟᱡᱽᱱᱳᱭᱛᱤᱠ ᱥᱚᱪᱮᱛᱚᱱ ᱟᱠᱚ, ᱮᱠᱫᱚᱢ ᱵᱷᱤᱛᱤᱨ ᱠᱷᱚᱱ ᱱᱚᱣᱟ ᱫᱚ ᱵᱟᱝ᱾ ᱡᱟᱛᱤᱭᱚᱛᱟ ᱯᱷᱤᱞᱤᱝᱥ ᱢᱮᱱᱟᱜ ᱛᱟᱠᱚᱣᱟ, ᱡᱟᱛᱤᱭᱚᱛᱟ ᱵᱳᱫᱷ ᱢᱮᱱᱟᱜ ᱛᱟᱠᱚᱣᱟ, ᱱᱚᱣᱟ ᱫᱚ ᱩᱱᱠᱩ ᱴᱷᱮᱱ ᱵᱟᱵᱚᱱ ᱟᱥᱚᱜᱼᱟ᱾ ᱡᱮᱢᱚᱱ ᱟᱵᱚᱣᱟᱜ ᱥᱚᱝᱥᱠᱨᱤᱛᱤ, ᱞᱟᱹᱭᱼᱞᱟᱠᱪᱟᱨ ᱵᱟᱠᱚ ᱵᱟᱲᱟᱭᱟ ᱟᱵᱚᱨᱮᱱ ᱡᱚᱱᱚᱯᱨᱚᱛᱤᱱᱤᱫᱷᱤ ᱠᱚ, ᱚᱱᱠᱟ ᱜᱮ ᱵᱟᱠᱚ ᱵᱟᱲᱟᱭᱟ ᱟᱵᱚᱣᱟᱜ ᱱᱟᱜᱟᱢ ᱦᱚᱸ ᱯᱷᱟᱨᱪᱟ ᱯᱷᱟᱨᱪᱤ᱾ ᱦᱚᱸᱜᱼᱚ ᱱᱚᱰᱮ ᱟᱨ ᱡᱟᱦᱟᱸᱭ ᱩᱱᱠᱩ ᱟᱛᱮᱫ ᱜᱮ ᱟᱵᱚᱨᱮᱱ ᱦᱚᱲ ᱠᱚ ᱥᱮ ᱡᱟᱦᱟᱸᱭ ᱱᱤᱛᱚᱜ ᱠᱚ ᱨᱟᱡᱚᱜ ᱠᱟᱱ ᱥᱮᱠᱚ ᱨᱟᱡᱽ ᱤᱫᱤᱭᱟᱠᱟᱱ, ᱩᱱᱠᱩ ᱠᱚ ᱴᱷᱤᱠ ᱢᱚᱛᱚ ᱚᱱᱟ ᱠᱚ ᱠᱟᱛᱷᱟ ᱟᱵᱚᱨᱮᱱᱟᱜ ᱴᱷᱤᱠ ᱴᱷᱤᱠ ᱡᱟᱭᱜᱟ ᱨᱮ ᱵᱟᱠᱚ ᱩᱛᱛᱷᱟᱯᱚᱱ ᱟᱠᱟᱫᱟ, ᱵᱟᱠᱚ ᱞᱟᱹᱭ ᱯᱩᱥᱴᱟᱹᱣ ᱫᱟᱲᱮ ᱟᱠᱟᱫ ᱠᱚᱣᱟ᱾ ᱡᱟᱨ ᱯᱷᱚᱞᱮ ᱟᱵᱚᱣᱟᱜ ᱡᱮ ᱜᱚᱨᱚᱵᱟᱱᱟᱜ ᱤᱛᱤᱦᱟᱥ ᱢᱮᱱᱟᱜᱼᱟ, ᱱᱚᱝᱠᱟ ᱜᱮ ᱱᱚᱣᱟ ᱫᱚ ᱛᱮᱱ ᱢᱮᱱᱟᱜᱼᱟ᱾ ᱟᱵᱚᱨᱮᱱ ᱟᱹᱰᱤ ᱡᱚᱱᱚᱯᱨᱚᱛᱤᱱᱤᱫᱷᱤ, ᱡᱳᱨ ᱠᱟᱛᱮᱧ ᱢᱮᱱ ᱫᱟᱲᱮᱭᱟᱜᱼᱟ, ᱟᱵᱚᱣᱟᱜ ᱱᱟᱜᱟᱢ ᱵᱟᱠᱚ ᱵᱟᱲᱟᱭᱟ, ᱟᱵᱚᱨᱮᱱ ᱦᱩᱞᱜᱟᱹᱨᱤᱭᱟᱹ ᱠᱚᱣᱟᱜ ᱱᱟᱜᱟᱢ ᱵᱟᱠᱚ ᱵᱟᱲᱟᱭᱟ, ᱟᱵᱚᱣᱟᱜ ᱞᱟᱠᱪᱟᱨ ᱨᱮᱭᱟᱜ ᱤᱛᱤᱦᱟᱥ ᱵᱟᱠᱚ ᱵᱟᱲᱟᱭᱟ, ᱞᱟᱠᱪᱟᱨ, ᱟᱵᱚᱣᱟᱜ ᱡᱤᱵᱚᱱ ᱫᱚᱨᱥᱚᱱ ᱥᱟᱱᱛᱟᱲᱟᱜ ᱵᱟᱠᱚ ᱵᱟᱲᱟᱭᱟ᱾ ᱟᱫᱚ ᱱᱩᱠᱩ ᱡᱩᱫᱤ ᱟᱢ ᱨᱟᱡᱚᱜ ᱯᱟᱴ ᱨᱮᱢ ᱫᱚᱦᱚ ᱠᱟᱭᱟ, ᱪᱮᱫ ᱞᱮᱠᱟᱭ ᱨᱟᱡᱚᱜᱼᱟ? ᱱᱚᱜᱼᱚ ᱱᱚᱝᱠᱟᱱ ᱪᱮᱛᱚᱱᱟ ᱵᱳᱫᱷ ᱨᱮᱭᱟᱜ ᱚᱵᱷᱟᱵᱽ, ᱵᱟᱝ ᱵᱟᱰᱟᱭ ᱨᱮᱭᱟᱜ ᱚᱵᱚᱥᱛᱟ ᱦᱚᱛᱮᱡ ᱛᱮᱜᱮ ᱟᱵᱚᱣᱟᱜ ᱱᱟᱜᱟᱢ ᱟᱹᱰᱤ ᱡᱟᱭᱜᱟ ᱨᱮᱜᱮ ᱩᱠᱩ ᱢᱮᱱᱟᱜᱼᱟ᱾ ᱠᱟᱛᱷᱟ ᱨᱮᱜᱮ ᱢᱮᱱᱟᱜᱼᱟ, ᱟᱢᱟᱜ ᱱᱟᱜᱟᱢ ᱜᱮ ᱡᱩᱫᱤ ᱵᱟᱢ ᱵᱟᱰᱟᱭᱟ, ᱛᱚᱵᱮ ᱠᱷᱟᱱ ᱟᱢᱟᱜ ᱟᱜᱟᱢ ᱪᱤᱠᱟᱹᱛᱮᱢ ᱪᱤᱱᱦᱟᱹᱣᱟ? ᱴᱷᱤᱠ᱾ ᱛᱚᱵᱮ ᱠᱷᱟᱱ ᱱᱤᱛᱚᱜ ᱱᱩᱭ ᱠᱷᱮᱞᱩ ᱢᱩᱨᱢᱩ ᱨᱮᱱ ᱡᱟᱦᱟᱸᱭ ᱵᱚᱝᱥᱚᱫᱷᱚᱨ ᱠᱚ ᱢᱮᱱᱟᱜ ᱠᱚᱣᱟ, ᱱᱩᱠᱩ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱜᱷᱟᱨᱚᱸᱡᱽ ᱢᱮᱱᱟᱜ ᱠᱚᱣᱟ? ᱱᱩᱠᱩ ᱜᱷᱟᱨᱚᱸᱡᱽ ᱛᱮᱫᱚ ᱟᱹᱰᱤ ᱩᱛᱟᱹᱨ, ᱩᱱᱠᱩ ᱵᱟᱠᱷᱳᱞ ᱟᱠᱟᱱᱟ ᱠᱚ ᱛᱚ ᱫᱚᱢᱮ ᱩᱛᱟᱹᱨ᱾ ᱠᱩᱲᱤ ᱵᱚᱭᱦᱟ ᱠᱚᱜᱮ ᱚᱠᱚᱭ ᱠᱚᱠᱚ ᱛᱟᱦᱮᱸ ᱠᱟᱱᱟ, ᱩᱱᱟᱹᱜ ᱜᱟᱱ ᱯᱷᱟᱨᱪᱟ ᱯᱷᱟᱨᱪᱤ ᱱᱩᱠᱩᱣᱟᱜ ᱡᱟᱦᱟᱸ ᱱᱚᱛᱷᱤᱭ ᱢᱮᱱ ᱮᱫᱟ, ᱱᱤᱛᱚᱜ ᱡᱟᱦᱟᱸᱭ ᱯᱚᱨᱢᱮᱥᱥᱚᱨ ᱦᱟᱸᱜ ᱵᱟᱧᱪᱟᱣ ᱢᱮᱱᱟᱭᱟ, ᱯᱚᱨᱢᱮᱥᱥᱚᱨ ᱢᱩᱨᱢᱩ, ᱩᱱᱤ ᱟᱡ ᱫᱟᱫᱩ ᱨᱮᱱ ᱫᱟᱫᱩ, ᱱᱤᱛ ᱫᱚ ᱯᱚᱨᱢᱮᱥᱥᱚᱨ ᱢᱩᱨᱢᱩ ᱡᱟᱦᱟᱸᱭ ᱵᱚᱱ ᱥᱟᱵᱮᱭᱟ, ᱚᱸᱰᱮ ᱨᱮ ᱚᱱᱚᱞᱤᱭᱟᱹ ᱦᱚᱸ ᱠᱟᱱᱟᱭ, ᱢᱤᱫ ᱥᱚᱢᱚᱭ ᱜᱟᱭᱟᱱ ᱵᱟᱰᱚᱦᱤ ᱦᱚᱸ ᱵᱷᱟᱞᱤ ᱜᱟᱭᱟᱱ ᱵᱟᱲᱟᱭᱮᱫ ᱛᱟᱦᱮᱱᱟ᱾ ᱟᱫᱚ ᱩᱱᱤ ᱯᱚᱨᱢᱮᱥᱥᱚᱨ ᱢᱩᱨᱢᱩ ᱨᱮᱱ ᱫᱚ, ᱩᱱᱤ ᱫᱚ ᱵᱟᱞᱟᱥᱟᱠᱷᱟ ᱩᱢᱮᱨ ᱨᱮᱱ ᱦᱚᱲ ᱠᱟᱱᱟᱭ᱾ ᱟᱫᱚ ᱩᱱᱤ ᱟᱡ ᱫᱟᱫᱩ ᱨᱮᱱ ᱫᱟᱫᱩ ᱠᱷᱮᱞᱩᱭ ᱛᱟᱦᱮᱸ ᱠᱟᱱᱟ᱾ ᱛᱟᱦᱞᱮ ᱱᱤᱛ ᱫᱚ ᱥᱚᱥᱴᱚ ᱠᱷᱚᱱ ᱥᱚᱯᱛᱚᱢ ᱯᱨᱚᱡᱚᱱᱢᱚ ᱥᱮᱱ ᱵᱚᱱ ᱦᱮᱡ ᱟᱠᱟᱱᱟ᱾ ᱱᱩᱱᱟᱹᱜ ᱢᱟᱨᱮᱭᱟᱜ ᱱᱟᱜᱟᱢ ᱠᱟᱱᱟ᱾ ᱟᱫᱚ ᱚᱠᱚᱭ ᱠᱚ ᱚᱠᱟ ᱠᱚᱨᱮ ᱠᱚ ᱡᱟᱶᱟᱭ ᱟᱠᱟᱫ ᱠᱚᱣᱟ, ᱚᱠᱚᱭ ᱠᱚ ᱠᱟᱱᱟ ᱠᱚ, ᱚᱱᱟ ᱫᱚ ᱚᱱᱟ ᱞᱤᱥᱴ ᱢᱮᱱᱟᱜᱼᱟ᱾ ᱚᱱᱟ ᱞᱤᱥᱴ ᱫᱚ ᱤᱧ ᱱᱤᱭᱟᱹ ᱢᱩᱦᱩᱨᱛ ᱨᱮ ᱵᱟᱹᱱᱩᱜ ᱛᱤᱧᱟᱹ ᱥᱟᱢᱟᱝ ᱨᱮ᱾ ᱚᱱᱟ ᱫᱚ ᱠᱚ ᱮᱢ ᱟᱠᱟᱱᱟ ᱩᱱᱠᱩᱣᱟᱜ ᱵᱚᱝᱥᱚ ᱯᱚᱧᱡᱤᱠᱟ᱾ ᱩᱱᱤ ᱯᱚᱨᱢᱮᱥᱥᱚᱨ ᱢᱩᱨᱢᱩ ᱥᱟᱞᱟᱜ ᱨᱚᱲ ᱜᱟᱞᱢᱟᱨᱟᱣ ᱞᱮᱠᱷᱟᱱ ᱜᱮ ᱩᱱᱠᱩᱣᱟᱜ ᱚᱱᱟ ᱱᱚᱛᱷᱤ ᱫᱚ ᱧᱟᱢᱚᱜᱼᱟ᱾ ᱱᱤᱛ ᱦᱟᱹᱵᱤᱡ ᱛᱮ ᱱᱩᱠᱩᱣᱟᱜ ᱦᱟᱞᱚᱛ ᱚᱠᱟ ᱞᱮᱠᱟ ᱢᱮᱱᱟᱜᱼᱟ? ᱥᱚᱨᱠᱟᱨᱤ ᱡᱟᱦᱟᱱ ᱜᱚᱲᱚ ᱥᱚᱯᱚᱦᱚᱫ ᱠᱚ ᱧᱟᱢ ᱠᱟᱫᱟ ᱥᱮ ᱵᱟᱝ, ᱥᱮ ᱡᱟᱦᱟᱱ NGO ᱥᱮᱫ ᱠᱷᱚᱱ ᱦᱚᱸ ᱧᱟᱢ ᱟᱠᱟᱫ ᱠᱚ ᱥᱮ ᱵᱟᱝ? NGO ᱢᱮᱱᱛᱮ ᱫᱚ ᱵᱟᱝᱜᱮ᱾ ᱱᱚᱣᱟ ᱱᱚᱛᱷᱤ ᱡᱚᱠᱷᱚᱱ ᱜᱮ ᱯᱩᱛᱷᱤ ᱯᱚᱛᱚᱵ ᱨᱮ ᱟᱸᱡᱚᱢ ᱟᱠᱟᱱᱟ, ᱧᱮᱞ ᱟᱠᱟᱱᱟ, ᱛᱟᱦᱞᱮ ᱚᱠᱚᱭ ᱠᱟᱱᱟ ᱠᱚ, ᱚᱠᱚᱭ ᱠᱟᱱᱟ ᱠᱚ, ᱱᱚᱝᱠᱟ ᱛᱩᱱᱠᱷᱤ ᱛᱚᱞᱟᱥ ᱠᱟᱛᱮᱫ ᱜᱮ ᱜᱚᱵᱮᱥᱚᱠ ᱠᱚ ᱚᱸᱰᱮ ᱥᱮᱱ ᱠᱟᱛᱮᱫ ᱱᱩᱠᱩ ᱠᱟᱱᱟ ᱠᱚ᱾ ᱟᱨᱚ ᱠᱷᱮᱞᱩ ᱢᱩᱨᱢᱩ ᱫᱚ ᱢᱤᱫᱴᱤᱡ ᱛᱟᱦᱮᱸ ᱠᱟᱱᱟ ᱠᱷᱮᱞᱩ ᱫᱚ, ᱢᱮᱱᱠᱷᱟᱱ ᱩᱱᱤ ᱫᱚ ᱢᱟᱱᱰᱤ ᱠᱚᱨᱮᱱ᱾ ᱟᱫᱚ ᱩᱱᱤ ᱠᱷᱮᱞᱩ ᱫᱚ ᱩᱱᱟᱹᱜ ᱫᱤᱱ ᱨᱮ ᱫᱚ ᱵᱟᱝ, ᱩᱱᱤ ᱠᱷᱮᱞᱩ ᱜᱮ ᱯᱨᱚᱛᱷᱚᱢ ᱫᱚ ᱚᱸᱰᱮ ᱠᱚ ᱥᱟᱢᱟᱝ ᱨᱮ ᱨᱮᱭᱟᱜ ᱥᱚᱨᱠᱟᱨᱤ ᱵᱷᱟᱵᱽᱛᱮ ᱱᱚᱰᱮ ᱢᱤᱫᱴᱤᱡ ᱳᱭᱛᱤᱦᱟᱥᱤᱠ ᱤᱭᱟᱹ ᱦᱩᱭ ᱞᱮᱱᱟ, ᱞᱟᱹᱲᱦᱟᱹᱭ ᱱᱚᱰᱮ ᱨᱮᱱ ᱦᱚᱲ ᱠᱚ ᱟᱛᱮᱫ᱾ ᱛᱟᱦᱞᱮ ᱚᱱᱟ ᱞᱮᱠᱟᱛᱮ ᱠᱤᱪᱷᱩ ᱠᱚ ᱥᱟᱨᱦᱟᱣ ᱞᱮᱫ ᱠᱚᱣᱟ᱾ ᱟᱫᱚ ᱧᱮᱞ ᱮᱱᱟ ᱯᱟᱸᱡᱟ ᱠᱟᱛᱮᱫ, ᱩᱱᱤ ᱠᱷᱮᱞᱩ ᱫᱚ ᱩᱱᱟᱹᱜ ᱫᱤᱱ ᱨᱮᱱ ᱫᱚᱭ ᱵᱟᱝ ᱠᱟᱱᱟ᱾ ᱛᱟᱨᱯᱚᱨᱮ ᱵᱤᱵᱷᱤᱱᱱᱚ ᱱᱚᱛᱷᱤ ᱜᱷᱟᱴᱟᱣ ᱜᱷᱟᱴᱟᱣ ᱠᱟᱛᱮ ᱠᱚ ᱢᱮᱱᱫᱟ, ᱯᱚᱨᱢᱮᱥᱥᱚᱨ ᱟᱡ ᱫᱟᱫᱩ ᱦᱚᱸ ᱠᱷᱮᱞᱩᱭ ᱛᱟᱦᱮᱸ ᱠᱟᱱᱟ, ᱩᱱᱤ ᱟᱡ ᱫᱟᱫᱩ ᱟᱨᱚ ᱠᱷᱮᱞᱩᱭ ᱛᱟᱦᱮᱸ ᱠᱟᱱᱟ᱾ ᱟᱨ ᱱᱩᱜᱼᱩ ᱱᱩᱭ ᱩᱱ ᱥᱚᱢᱚᱭ ᱠᱟᱥᱤᱯᱩᱨ ᱨᱟᱡᱽ ᱨᱮᱱ ᱦᱚᱲ ᱠᱚ ᱥᱟᱞᱟᱜ ᱩᱱᱠᱩᱣᱟᱜ ᱥᱟᱹᱜᱟᱹᱭ ᱛᱟᱦᱮᱸ ᱠᱟᱱᱟ᱾ ᱟᱨ ᱱᱚᱰᱮ ᱜᱮ ᱱᱤᱞᱢᱚᱱᱤ ᱥᱤᱝ ᱫᱮᱣ, ᱩᱱ ᱥᱚᱢᱚᱭ ᱨᱮᱱ ᱨᱟᱡᱟ, ᱱᱚᱰᱮ ᱡᱟᱦᱟᱸ ᱮᱸᱜᱟᱛ ᱨᱮᱱ, ᱨᱟᱡᱟ ᱨᱮᱱ ᱡᱟᱦᱟᱸᱭ ᱨᱟᱱᱤ ᱨᱮᱱ ᱮ ᱦᱩᱭ ᱠᱟᱱᱟ, ᱩᱱᱤ ᱫᱚ ᱟᱨ ᱱᱚᱰᱮ ᱜᱮᱭ ᱛᱟᱦᱮᱱ ᱠᱟᱱ ᱛᱟᱦᱮᱸᱫ᱾ ᱚᱱᱟ ᱞᱮᱠᱟᱛᱮ ᱩᱱᱠᱩ ᱡᱚᱢᱤᱫᱟᱨ ᱠᱚ ᱥᱟᱞᱟᱜ ᱩᱱᱤᱭᱟᱜ ᱥᱟᱹᱜᱟᱹᱭ ᱛᱟᱦᱮᱸ ᱠᱟᱱᱟ, ᱟᱵᱚᱨᱮᱱ ᱦᱚᱲ ᱠᱚ ᱥᱟᱞᱟᱜ ᱮ ᱜᱟᱛᱮᱜ ᱠᱟᱱ ᱛᱟᱦᱮᱱᱟ᱾ ᱢᱟᱱᱮ ᱠᱮᱥᱚᱨᱜᱚᱲ ᱡᱟᱯᱟᱜ ᱡᱟᱯᱟᱜ ᱫᱚ ᱡᱚᱛᱚ ᱜᱮ ᱦᱚᱲ ᱟᱹᱛᱩ, ᱦᱚᱲ ᱜᱤᱫᱟᱹᱨ ᱥᱟᱞᱟᱜ ᱜᱮ ᱩᱱᱤ ᱫᱚᱭ ᱦᱟᱨᱟ ᱵᱩᱨᱩ ᱞᱮᱱᱟ᱾ ᱚᱱᱟ ᱞᱮᱠᱟᱛᱮ ᱟᱵᱚᱨᱮᱱ ᱨᱟᱡᱟ, ᱟᱵᱚᱨᱮᱱ ᱡᱚᱢᱤᱫᱟᱨ ᱢᱮᱱᱛᱮᱜᱮ ᱵᱮᱥᱤ ᱠᱚ ᱫᱩᱞᱟᱹᱲ ᱠᱟᱱ ᱛᱟᱦᱮᱱᱟ, ᱟᱨ ᱥᱤᱵᱤᱞ ᱥᱟᱹᱜᱟᱹᱭ ᱛᱟᱦᱮᱸ ᱠᱟᱱ ᱛᱟᱠᱚᱣᱟ᱾ ᱱᱚᱝᱠᱟ ᱦᱚᱸ ᱥᱟᱱᱛᱟᱲ ᱠᱚ ᱥᱟᱞᱟᱜ ᱛᱟᱦᱮᱸ ᱠᱟᱱᱟ᱾ ᱚᱸᱰᱮ ᱢᱤᱫᱴᱤᱡ ᱵᱷᱩᱭᱟᱹᱰᱤ, ᱢᱟᱱᱮ ᱥᱟᱱᱛᱟᱲ ᱦᱚᱲ ᱡᱟᱦᱟᱱᱟᱜ ᱯᱚᱨᱚᱵᱽ ᱦᱩᱭᱩᱜ, ᱚᱱᱟ ᱫᱟᱸᱥᱟᱭ ᱜᱮ ᱦᱩᱭᱩᱜ ᱟᱨ ᱡᱟᱦᱟᱱᱟᱜ ᱜᱮ ᱦᱩᱭᱩᱜ, ᱥᱟᱱᱛᱟᱲ ᱦᱚᱲ ᱫᱚ ᱩᱱᱤ ᱨᱮᱱ ᱫᱚ ᱪᱟᱭ ᱮᱱᱮᱡ ᱫᱩᱨᱟᱹᱝ ᱨᱮ, ᱥᱮᱨᱮᱧ ᱨᱮ, ᱦᱳᱭ, ᱥᱮᱨᱮᱧ ᱫᱩᱨᱟᱹᱝ ᱨᱮ᱾ ᱟᱫᱚ ᱵᱩᱲᱦᱤ ᱵᱷᱩᱭᱟᱹᱰᱤ, ᱵᱷᱩᱭᱟᱹᱰᱤ ᱫᱚ ᱵᱩᱲᱦᱤ ᱵᱷᱩᱭᱟᱹᱰᱤ, ᱟᱫᱚ ᱪᱮᱫ ᱞᱮᱠᱟᱛᱮ ᱩᱱᱠᱩᱣᱟᱜ ᱥᱟᱡᱽ ᱵᱟᱡᱽ, ᱠᱷᱟᱹᱰᱩᱣᱟᱹᱜ ᱠᱚ, ᱫᱷᱩᱛᱤ ᱠᱟᱛᱮᱫ ᱠᱚ ᱮᱱᱮᱡ ᱦᱚᱛᱮᱡ ᱛᱮ ᱪᱚᱝ, ᱪᱮᱫ ᱦᱚᱛᱮᱡ ᱛᱮ ᱪᱚᱝ, ᱩᱱᱠᱩ ᱫᱚ ᱟᱫᱚ ᱵᱩᱲᱦᱤ ᱵᱷᱩᱭᱟᱹᱰᱤ᱾ ᱟᱨ ᱥᱟᱥᱟᱝ ᱡᱳᱲᱜᱚᱲᱟ, ᱡᱳᱲᱜᱚᱲᱟ ᱨᱮᱱ ᱥᱟᱱᱛᱟᱲ ᱫᱚ ᱥᱟᱥᱟᱝ ᱠᱟᱜ ᱥᱮ ᱥᱟᱥᱟᱝ ᱜᱟᱵᱟᱣ ᱠᱟᱜ ᱠᱤᱪᱨᱤᱡ ᱠᱚ ᱵᱮᱵᱚᱦᱟᱨᱮᱫ ᱛᱟᱦᱮᱱ ᱦᱚᱛᱮᱡ ᱛᱮ ᱦᱳᱭᱛᱳ ᱦᱚᱸᱜᱼᱚ ᱱᱚᱰᱮ ᱜᱮ ᱡᱳᱲᱜᱚᱲᱟ ᱫᱚᱢᱮ ᱥᱟᱺᱜᱤᱧ ᱫᱚ ᱵᱟᱝ ᱠᱟᱱᱟ, ᱚᱱᱟ ᱫᱚ ᱥᱟᱥᱟᱝ ᱡᱳᱲᱜᱚᱲᱟ ᱠᱚ ᱢᱮᱛᱟᱜᱼᱟ᱾ ᱟᱫᱚ ᱚᱱᱟ ᱫᱚ ᱱᱚᱰᱮ ᱨᱮᱱ ᱡᱚᱢᱤᱫᱟᱨᱟᱜ ᱵᱟᱠᱷᱮᱲᱟᱜ ᱧᱩᱢᱟᱜ ᱧᱩᱛᱩᱢ ᱠᱟᱱᱟ᱾ ᱱᱤᱭᱟᱹ ᱪᱷᱟᱰᱟ ᱠᱟᱛᱮᱫ ᱟᱨᱦᱚᱸ ᱱᱤᱛᱚᱜ ᱱᱩᱠᱩ, ᱱᱚᱜᱼᱚᱭ ᱡᱮ ᱩᱱᱠᱩ ᱜᱷᱟᱨᱚᱸᱡᱽ ᱨᱮ ᱚᱱᱟ ᱵᱚᱝᱥᱚ ᱛᱟᱹᱞᱤᱠᱟ ᱢᱟ ᱢᱮᱱᱟᱜᱼᱟ, ᱢᱮᱱᱠᱷᱟᱱ ᱢᱮᱫ ᱢᱟᱨᱥᱟᱞ ᱞᱟᱹᱜᱤᱫ ᱛᱮ, ᱢᱟᱱᱮ ᱟᱹᱠᱤᱞ ᱢᱟᱨᱥᱟᱞ ᱞᱟᱹᱜᱤᱫ ᱛᱮ ᱱᱩᱠᱩᱣᱟᱜ ᱚᱞᱚᱜ ᱯᱟᱲᱦᱟᱣ ᱰᱟᱦᱟᱨ ᱫᱚ ᱪᱮᱫ ᱞᱮᱠᱟ ᱱᱩᱠᱩ ᱵᱚᱝᱥᱚᱫᱷᱚᱨ ᱠᱚᱣᱟᱜ? ᱚᱞᱚᱜ ᱯᱟᱲᱦᱟᱣ ᱫᱚ ᱫᱚᱢᱮ ᱮᱠᱴᱟ ᱵᱟᱠᱚ ᱞᱟᱦᱟᱣᱟ ᱚᱱᱠᱟ ᱫᱚ᱾ ᱟᱨ ᱠᱷᱤᱞᱩ ᱢᱩᱨᱢᱩ ᱩᱭᱦᱟᱹᱨ ᱵᱟᱛᱷᱟᱱ ᱢᱮᱱᱛᱮ ᱱᱚᱣᱟ ᱛᱚᱛᱛᱷᱚ ᱠᱚ ᱧᱟᱢ ᱠᱟᱛᱮᱫ ᱛᱟᱦᱞᱮ ᱚᱱᱟ ᱢᱤᱫᱴᱤᱡ ᱜᱟᱶᱛᱟ ᱠᱚ ᱵᱮᱨᱮᱫ ᱠᱮᱫᱟ᱾ ᱜᱟᱶᱛᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱭ ᱜᱚᱲᱚᱭᱮᱱᱟ᱾ ᱱᱚᱝᱠᱟ ᱠᱟᱛᱮᱫ ᱫᱩᱲᱩᱵ ᱛᱤᱸᱜᱩ ᱠᱟᱛᱮᱫ ᱱᱩᱱ ᱢᱟᱨᱟᱝ ᱱᱟᱜᱟᱢ, ᱱᱩᱱ ᱢᱟᱨᱟᱝ ᱥᱟᱹᱣᱠᱟᱹᱨᱤ ᱞᱮᱠᱟᱱᱟᱜ ᱜᱚᱨᱚᱵᱟᱱᱟᱜ ᱱᱚᱛᱷᱤ ᱢᱮᱱᱟᱜᱼᱟ ᱟᱨ ᱟᱵᱚ ᱵᱟᱵᱚᱱ ᱛᱤ ᱡᱟᱸᱜᱟᱣᱟᱜᱼᱟ, ᱦᱚᱸᱜᱼᱚ ᱱᱚᱣᱟ ᱟᱫᱚ ᱡᱩᱛ ᱜᱮ ᱵᱟᱝ ᱟᱹᱭᱠᱟᱹᱜᱼᱟ᱾ ᱚᱱᱟ ᱦᱚᱛᱮᱡ ᱛᱮ ᱛᱤᱱᱟᱹᱜ ᱥᱮᱨᱢᱟ, ᱠᱚᱭᱮᱠ ᱵᱚᱪᱷᱚᱨ ᱦᱩᱭᱱᱟ, ᱦᱮᱸ, ᱚᱱᱟ ᱫᱚ ᱦᱟᱸᱜ ᱴᱷᱤᱠ ᱱᱤᱭᱟᱹ ᱢᱩᱦᱩᱨᱛᱚ ᱨᱮᱫᱚ ᱵᱟᱹᱧ ᱢᱮᱱ ᱫᱟᱲᱮᱭᱟᱜ ᱠᱟᱱᱟ ᱛᱤᱱᱟᱹᱜ ᱥᱮᱨᱢᱟ ᱯᱟᱞᱟᱣ ᱦᱩᱭᱱᱟ᱾ ᱟᱫᱚ ᱠᱷᱩᱵ ᱟᱜᱽᱨᱚᱦᱚ ᱥᱟᱞᱟᱜ, ᱟᱹᱰᱤ ᱥᱟᱹᱣᱠᱟᱹᱨᱤ ᱥᱟᱞᱟᱜ ᱢᱟᱱᱟᱣ ᱵᱟᱛᱟᱣ ᱦᱩᱭᱩᱜ ᱠᱟᱱᱟ᱾ ᱟᱫᱚ ᱮᱱᱛᱮ ᱨᱮᱦᱚᱸ ᱯᱚᱞᱤᱴᱤᱠᱮᱞ ᱞᱤᱰᱟᱨ ᱦᱚᱸ ᱱᱚᱣᱟ ᱨᱮ ᱦᱟᱱᱟ ᱪᱟᱝᱲᱟ ᱵᱟᱦᱟᱭ ᱛᱟᱦᱮᱱ ᱠᱷᱟᱱ ᱫᱚ ᱫᱟᱜ ᱵᱟᱦᱟ ᱠᱚ ᱩᱥᱟᱹᱫ ᱠᱟᱱᱟ, ᱫᱟᱜ ᱵᱟᱦᱟ ᱵᱤᱫᱷᱟᱭᱚᱠᱟᱜ ᱮᱞᱟᱠᱟ ᱠᱟᱱᱟ ᱠᱚᱢᱚᱞᱟᱠᱟᱱᱛᱚ ᱦᱟᱸᱥᱫᱟ᱾ ᱚᱱᱟ ᱟᱸᱡᱚᱢ ᱠᱟᱛᱮᱫ, ᱦᱮᱸ ᱠᱟᱛᱮᱫ ᱦᱚᱸ ᱟᱵᱚᱨᱮᱱ ᱯᱚᱥᱪᱤᱢᱟᱧᱪᱚᱞ ᱩᱱᱱᱚᱭᱚᱱ ᱵᱷᱟᱨᱯᱨᱟᱯᱛᱚ ᱢᱚᱱᱛᱨᱤ ᱥᱚᱱᱫᱷᱟ ᱨᱟᱱᱤ ᱴᱩᱰᱩ ᱩᱥᱟᱹᱫ ᱮᱱᱟᱭ, "ᱵᱟᱝ, ᱚᱸᱰᱮ ᱫᱚ ᱵᱟᱹᱧ ᱪᱟᱞᱟᱜᱼᱟ᱾" ᱩᱱᱤ ᱦᱤᱡᱩᱜ ᱠᱟᱱᱟ᱾ ᱟᱫᱚ ᱦᱚᱸᱜᱼᱚ ᱱᱚᱝᱠᱟ ᱟᱵᱚᱨᱮᱱ ᱦᱚᱲ ᱫᱚ, ᱟᱵᱚᱨᱮᱱ ᱱᱮᱛᱨᱤᱛᱵᱚ ᱠᱚᱫᱚ ᱦᱚᱸᱜᱼᱚ ᱱᱚᱝᱠᱟ ᱠᱚ ᱵᱩᱡᱟ᱾ ᱟᱫᱚ ᱛᱟᱦᱞᱮ ᱵᱟᱭ ᱦᱮᱡ ᱞᱮᱱᱟ᱾ ᱛᱟᱦᱞᱮ ᱟᱵᱚᱨᱮᱱ ᱦᱚᱲ ᱡᱮ ᱢᱤᱫᱴᱤᱡ ᱢᱚᱨᱡᱟᱫᱟ ᱮᱢᱟᱭ ᱦᱩᱭᱩᱜᱼᱟ, ᱵᱟᱦᱟ ᱢᱟᱞᱟ ᱨᱮᱦᱚᱸ ᱩᱱᱤ ᱥᱟᱞᱟᱜ ᱵᱟᱹᱧ ᱨᱚᱲ ᱨᱮᱦᱚᱸ ᱥᱚᱢᱚᱭ ᱵᱟᱹᱱᱩᱜ ᱛᱤᱧᱟᱹ, ᱤᱱᱟᱹ ᱨᱮᱦᱚᱸᱧ ᱮᱢ ᱦᱚᱴᱚᱣᱟᱭᱟ᱾ ᱱᱚᱣᱟ ᱢᱤᱱᱤᱢᱟᱢ ᱥᱮᱱᱥ ᱟᱵᱚᱨᱮᱱ ᱦᱚᱲ ᱪᱮᱛᱟᱱ ᱥᱮ ᱟᱵᱚᱨᱮᱱ ᱥᱟᱫᱷᱤᱱᱚᱛᱟ ᱥᱚᱝᱜᱨᱟᱢᱤ ᱪᱮᱛᱟᱱ ᱢᱤᱱᱤᱢᱟᱢ ᱡᱟᱦᱟᱸ ᱠᱟᱨᱥᱤ ᱢᱮᱱᱴᱮᱱ ᱫᱚᱨᱠᱟᱨ ᱠᱟᱱᱟ, ᱤᱱᱟᱹ ᱩᱰᱟᱹᱝ ᱦᱚᱸ ᱯᱨᱚᱭᱳᱡᱚᱱ ᱵᱟᱠᱚ ᱢᱚᱱᱮᱭᱟ᱾ ᱟᱨ ᱱᱚᱣᱟ ᱞᱮᱠᱟᱛᱮ ᱚᱱᱮ ᱢᱮᱱ ᱩᱨᱤᱡ ᱫᱚ ᱢᱤᱫ ᱵᱟᱨ ᱫᱚ ᱜᱟᱹᱠᱷᱩᱲ ᱜᱮᱭᱟ ᱠᱚ ᱡᱚᱱᱚᱯᱨᱚᱛᱤᱱᱤᱫᱷᱤ ᱠᱚ, ᱡᱚᱛᱚ ᱫᱚ ᱵᱟᱹᱧ ᱜᱚᱲᱯᱚᱲᱛᱟ ᱡᱚᱛᱚ ᱦᱚᱲᱤᱧ ᱢᱮᱛᱟ ᱠᱚᱣᱟ ᱵᱟᱠᱚ ᱤᱭᱟᱹᱭᱟ, ᱡᱚᱱᱚᱪᱮᱛᱚᱱᱟ ᱵᱟᱹᱱᱩᱜ ᱛᱟᱠᱚᱣᱟ ᱥᱮ ᱚᱱᱠᱟᱱ ᱡᱟᱛᱤᱭᱚᱛᱟ ᱵᱳᱫᱷ ᱵᱟᱹᱱᱩᱜ ᱛᱟᱠᱚᱣᱟ, ᱚᱱᱟ ᱠᱟᱛᱷᱟ ᱢᱮᱱ ᱫᱚ ᱵᱟᱝ᱾ ᱚᱫᱷᱤᱠᱟᱝᱥᱚ ᱜᱮ ᱡᱟᱛᱤᱭᱚᱛᱟ ᱪᱮᱛᱚᱱᱟ ᱡᱟᱦᱟᱸ ᱯᱷᱤᱞᱤᱝᱥ, ᱱᱚᱣᱟ ᱟᱹᱭᱠᱟᱹᱣ ᱥᱮ ᱯᱷᱤᱞᱤᱝᱥ ᱜᱮ ᱵᱟᱹᱱᱩᱜ ᱛᱟᱠᱚᱣᱟ᱾ ᱟᱫᱚ ᱱᱩᱠᱩ ᱴᱷᱮᱱ ᱫᱚ ᱟᱵᱚ ᱪᱮᱫ ᱵᱚᱱ ᱟᱥᱚᱜᱼᱟ? ᱱᱩᱠᱩ ᱜᱮ ᱟᱨᱚ ᱯᱨᱚᱥᱟᱥᱚᱱ ᱨᱮᱱ ᱦᱚᱲ ᱥᱟᱞᱟᱜ ᱫᱩᱲᱩᱵ ᱛᱤᱸᱜᱩ ᱟᱹᱪᱩ ᱵᱟᱛᱞᱟᱣ ᱨᱮ ᱥᱟᱨᱟᱫᱤᱱ ᱠᱚ ᱛᱟᱦᱮᱱᱟ᱾ ᱛᱟᱦᱞᱮ ᱱᱩᱱ ᱢᱟᱨᱟᱝ ᱱᱚᱛᱷᱤ ᱛᱟᱦᱮᱱ ᱠᱟᱛᱮᱫ ᱦᱚᱸ ᱠᱷᱤᱞᱩ ᱢᱩᱨᱢᱩ ᱫᱚ ᱠᱚᱭᱮᱠ ᱡᱚᱱ ᱩᱭᱦᱟᱹᱨ ᱵᱷᱟᱛᱟᱨ ᱨᱮᱱ ᱨᱟᱹᱥᱤᱭᱟᱹ ᱠᱚᱣᱟᱜ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨᱚ ᱠᱤᱪᱷᱩ ᱜᱟᱶᱛᱟ ᱨᱮᱱ ᱦᱚᱲ ᱠᱚᱣᱟᱜ ᱫᱟᱭᱟ ᱫᱩᱞᱟᱹᱲ ᱛᱮᱜᱮ ᱵᱟᱦᱟ ᱢᱟᱞᱟ ᱪᱟᱞᱟᱭ ᱦᱩᱭᱩᱜ ᱠᱟᱱᱟ, ᱩᱱᱤ ᱩᱭᱦᱟᱹᱨᱮ ᱦᱩᱭᱩᱜ ᱠᱟᱱᱟ ᱠᱚᱭᱮᱠ ᱵᱚᱪᱷᱚᱨ ᱢᱟᱲᱟᱝ ᱠᱷᱚᱱ᱾ ᱚᱱᱟ ᱪᱷᱟᱲᱟ ᱫᱚ ᱡᱚᱱᱚᱯᱨᱚᱛᱤᱱᱤᱫᱷᱤ ᱠᱚ ᱪᱮᱫ ᱠᱟᱱᱟ ᱪᱮᱫ ᱵᱟᱝ ᱠᱷᱚᱡᱽ ᱛᱚᱞᱟᱥ ᱦᱟᱛᱟᱣ ᱵᱟᱠᱚ ᱦᱟᱛᱟᱣᱟ᱾ ᱟᱫᱚ ᱱᱤᱛᱚᱜ ᱱᱚᱜᱼᱚᱭ ᱟᱵᱚᱨᱮᱱ ᱦᱩᱞᱜᱟᱹᱨᱤᱭᱟᱹ ᱠᱚ ᱡᱩᱫᱤ ᱟᱵᱚ ᱢᱟᱱᱚᱛ ᱵᱟᱵᱚᱱ ᱮᱢ ᱫᱟᱲᱮᱭᱟᱠᱚᱣᱟ, ᱟᱨ ᱟᱵᱚᱨᱮᱱ ᱡᱟᱦᱟᱸᱭ ᱫᱚ ᱪᱮᱛᱟᱱ ᱛᱷᱚᱠ ᱨᱮᱠᱚ ᱢᱮᱱᱟᱜ ᱠᱚᱣᱟ, ᱵᱤᱥᱮᱥ ᱠᱟᱭᱛᱮ ᱨᱟᱡᱽᱟᱹᱨᱤ ᱨᱮ ᱢᱮᱱᱟᱜ ᱠᱚᱣᱟ, ᱱᱩᱠᱩ ᱦᱚᱸ ᱱᱚᱝᱠᱟ ᱦᱟᱹᱴᱤᱧᱟᱱ ᱢᱚᱱᱮ ᱛᱮᱠᱚ ᱤᱭᱟᱹ ᱠᱷᱟᱱ ᱫᱚ, ᱟᱵᱚᱨᱮᱱ ᱦᱩᱞᱜᱟᱹᱨᱤᱭᱟᱹ ᱪᱤᱠᱟᱹ ᱛᱮᱵᱚᱱ ᱨᱟᱹᱠᱷᱤ ᱡᱚᱜᱟᱣ ᱠᱚᱣᱟ? ᱫᱟᱨᱟᱭ ᱠᱟᱱ ᱫᱤᱱ ᱱᱚᱣᱟ ᱚᱠᱟ ᱞᱮᱠᱟᱱ ᱱᱚᱡᱚᱨ ᱛᱮᱢ ᱧᱮᱞᱮᱫ ᱠᱟᱱᱟ? ᱱᱚᱣᱟ ᱫᱚ ᱵᱟᱹᱲᱤᱡ ᱢᱮᱫ ᱛᱮᱜᱮ, ᱵᱟᱹᱲᱤᱡ ᱢᱮᱫ ᱛᱮᱜᱮ᱾ ᱱᱚᱣᱟ ᱫᱚ ᱫᱚᱞᱟᱫᱚᱞᱤ ᱨᱮᱭᱟᱜ ᱩᱨᱫᱷᱚ ᱨᱮ, ᱪᱮᱛᱟᱱ ᱨᱮᱱ ᱠᱟᱱᱟ ᱠᱚ ᱩᱱᱠᱩ᱾ ᱩᱱᱠᱩ ᱥᱟᱞᱟᱜ ᱟᱵᱚ ᱵᱷᱮᱯᱮᱜᱮᱫ, ᱩᱱᱠᱩ ᱤᱫᱤ ᱠᱟᱛᱮ ᱱᱚᱣᱟ ᱫᱚ ᱟᱹᱰᱤ ᱢᱟᱨᱟᱝ ᱠᱟᱹᱭ ᱠᱟᱱᱟ ᱛᱚ᱾ ᱱᱩᱠᱩ ᱫᱚ ᱪᱟᱸᱫᱚ ᱵᱟᱨᱟᱵᱟᱨᱤ, ᱱᱩᱠᱩ ᱚᱥᱚᱢᱢᱟᱱ ᱢᱟᱱᱮ ᱥᱚᱝᱵᱤᱫᱷᱟᱱ ᱚᱥᱚᱢᱢᱟᱱ ᱥᱟᱢᱤᱞ ᱠᱟᱱᱟ, ᱱᱚᱣᱟ ᱫᱚ ᱚᱵᱚᱢᱟᱱᱚᱱᱟ ᱠᱚᱨ ᱟᱪᱚᱨᱚᱱ ᱦᱩᱭᱩᱜᱼᱟ᱾ ᱟᱫᱚ ᱟᱵᱚᱨᱮᱱ ᱦᱚᱲ ᱜᱮ ᱱᱚᱣᱟ ᱪᱮᱛᱚᱱᱟ ᱵᱟᱹᱱᱩᱜ ᱛᱟᱠᱚᱣᱟ, ᱱᱚᱣᱟ ᱫᱚ ᱟᱵᱚᱣᱟᱜ ᱫᱩᱠ ᱠᱟᱱᱟ᱾ ᱟᱹᱰᱤ ᱟᱹᱰᱤ ᱥᱟᱨᱦᱟᱣ᱾ ᱠᱷᱟᱴᱚ ᱢᱟᱪᱷᱟᱛᱮ, ᱟᱹᱰᱤ ᱟᱭᱢᱟ ᱫᱤᱱ ᱠᱷᱚᱱ ᱢᱟ ᱱᱚᱣᱟ ᱵᱟᱝ ᱵᱟᱰᱟᱭ ᱟᱠᱟᱱᱟ ᱥᱮ ᱚᱞ ᱵᱤᱞ ᱨᱮᱦᱚᱸ ᱟᱹᱰᱤ ᱟᱭᱢᱟ ᱜᱮ ᱵᱟᱹᱱᱩᱜᱼᱟ ᱱᱚᱣᱟ ᱠᱷᱮᱞᱩ ᱢᱩᱨᱢᱩ ᱤᱫᱤ ᱠᱟᱛᱮ᱾ ᱡᱟᱦᱟᱸ ᱛᱤᱱᱟᱹᱜ ᱜᱮ ᱛᱩᱢᱟᱹᱞ ᱡᱟᱨᱣᱟ ᱟᱠᱟᱱ, ᱚᱱᱟᱢ ᱞᱟᱹᱭ ᱥᱟᱰᱮ ᱠᱮᱫ ᱛᱮ ᱟᱹᱰᱤ ᱟᱹᱰᱤ ᱥᱟᱨᱦᱟᱣ᱾ ᱫᱟᱨᱟᱭ ᱠᱟᱱ ᱫᱤᱱ ᱟᱨᱦᱚᱸ ᱟᱵᱚᱨᱮᱱ ᱡᱟᱦᱟᱸᱭ ᱱᱚᱝᱠᱟᱱ ᱦᱩᱞᱜᱟᱹᱨᱤᱭᱟᱹ ᱠᱚ ᱢᱮᱱᱟᱜ ᱠᱚᱣᱟ, ᱱᱚᱝᱠᱟᱱ ᱠᱚᱣᱟᱜ ᱯᱟᱸᱡᱟ ᱧᱟᱢ ᱟᱨ ᱩᱱᱠᱩᱣᱟᱜ ᱠᱟᱛᱷᱟ ᱥᱟᱢᱟᱝ ᱨᱮ ᱦᱤᱡᱩᱜ ᱞᱟᱹᱜᱤᱫ ᱟᱸᱥ ᱛᱟᱦᱮᱱ ᱠᱟᱱᱟ᱾ ᱢᱟ ᱮᱸᱰᱮᱠᱷᱟᱱ ᱡᱚᱦᱟᱨ᱾ ᱡᱚᱦᱟᱨ, ᱡᱚᱦᱟᱨ, ᱡᱚᱦᱟᱨ᱾